ᱢᱤᱥᱤᱝ ᱠᱟᱱᱟ ᱠᱚ ᱥᱮ ᱵᱟᱝ ᱵᱟᱹᱧ ᱵᱩᱡᱽ ᱫᱟᱲᱮᱭᱟᱜ ᱠᱟᱱᱟ, ᱠᱟᱨᱚᱱ ᱢᱟᱱᱮ ᱢᱚᱱᱮ ᱵᱷᱩᱞᱟᱹᱣ ᱞᱮᱠᱟ ᱫᱚᱠᱚ ᱢᱤᱛᱟᱹᱧ ᱠᱟᱱᱟ ᱡᱮ ᱟᱞᱚᱢ ᱪᱟᱞᱟᱜᱼᱟ, ᱟᱞᱚᱢ ᱪᱟᱞᱟᱜᱼᱟ᱾ ᱟᱨ ᱯᱩᱱ ᱦᱚᱲ ᱛᱟᱦᱮᱸ ᱞᱮᱠᱷᱟᱱ ᱢᱚᱡᱽ ᱜᱮᱞᱮ ᱫᱟᱬᱟ ᱠᱮᱭᱟ᱾ ᱟᱫᱚ ᱤᱧ ᱫᱚ ᱚᱱᱟ ᱠᱨᱤᱢᱤ ᱠᱨᱤᱢᱤᱭᱟᱜ ᱡᱚᱢ ᱫᱚᱢᱮᱧ ᱠᱩᱥᱤᱭᱟᱜᱼᱟ᱾ ঘুরে আসিনি ওখানে যা। কলকাতার রাস্তা কেমন সবাই জানে। ᱜᱟᱛᱮ ᱠᱚ, ᱛᱮᱦᱮᱧ ᱫᱚ ᱥᱤᱭᱟᱞᱫᱟᱹᱧ ᱪᱟᱞᱟᱜ ᱠᱟᱱᱟ᱾ ᱚᱸᱰᱮ ᱪᱮᱫ ᱠᱚ ᱞᱟᱹᱭᱟ, ᱮᱢᱱᱤ ᱜᱮ ᱢᱤᱫᱴᱮᱱ ᱫᱟᱬᱟᱱ ᱞᱮᱠᱟᱜᱮ ᱪᱟᱞᱟᱜ ᱠᱟᱹᱱᱟᱹᱧ ᱥᱤᱭᱟᱞᱫᱟ᱾ ᱚᱸᱰᱮ ᱫᱤᱫᱤ ᱦᱤᱡᱩᱜ ᱟᱭ᱾ ᱮᱠᱪᱩᱭᱮᱞᱤ ᱫᱤᱫᱤ ᱥᱤᱭᱟᱞᱫᱟ ᱨᱮ ᱛᱟᱦᱮᱱᱟᱭ, ᱟᱫᱚ ᱩᱱᱤ ᱴᱷᱮᱱ ᱜᱤᱧ ᱪᱟᱞᱟᱜ ᱠᱟᱱᱟ᱾ ᱟᱨ ᱱᱚᱜᱼᱚᱭ ᱛᱚᱨᱟ ᱴᱨᱮᱱ ᱛᱮ ᱵᱳᱞᱯᱩᱨ ᱵᱟᱥ, ᱪᱮᱫ ᱠᱚ ᱞᱟᱹᱭᱟ, ᱥᱴᱮᱥᱚᱱᱤᱧ ᱦᱤᱡᱩᱜ ᱠᱟᱱᱟ᱾ ᱟᱨ ᱱᱚᱣᱟ ᱫᱚ ᱤᱧᱟᱹᱜ ᱯᱷᱟᱥᱴ ᱴᱟᱭᱤᱢ, ᱢᱟᱱᱮ ᱮᱠᱞᱟ ᱪᱟᱞᱟᱜ ᱫᱚ ᱯᱷᱟᱥᱴ ᱴᱟᱭᱤᱢ ᱠᱟᱱ ᱛᱤᱧᱟᱹ᱾ ᱵᱟᱹᱧ ᱵᱟᱲᱟᱭᱟ ᱪᱮᱫ ᱞᱮᱠᱟᱧ ᱪᱟᱞᱟᱣ ᱫᱟᱲᱮᱭᱟᱜ ᱟᱹᱧ ᱥᱮ ᱵᱟᱝ᱾ ᱛᱚ ᱪᱚᱞᱚ, ᱩᱱᱠᱩ ᱠᱚ ᱟᱹᱜᱩ ᱦᱚᱴᱚ ᱠᱟᱹᱧ ᱠᱟᱱᱟ ᱠᱚ, ᱩᱱᱠᱤᱱ ᱵᱟᱨ ᱦᱚᱲ ᱟᱨ ᱤᱧ ᱢᱤᱫ ᱦᱚᱲ᱾ ᱱᱚᱜᱼᱚᱭ ᱥᱴᱮᱥᱚᱱ ᱞᱮ ᱥᱮᱴᱮᱨ ᱟᱹᱜᱩ ᱠᱮᱫᱟ ᱟᱨ ᱫᱤᱫᱤ ᱴᱷᱮᱱ ᱪᱟᱞᱟᱜ ᱠᱷᱟᱹᱛᱤᱨ ᱤᱧ ᱫᱚ ᱩᱱ ᱴᱨᱮᱱ ᱜᱤᱧ ᱦᱤᱲᱤᱧ ᱠᱟᱫᱟ᱾ ᱛᱚ ᱦᱟᱭ ᱜᱟᱛᱮ ᱠᱚ, ᱥᱟᱱᱟᱢ ᱠᱚᱜᱮ ᱡᱚᱦᱟᱨ᱾ ᱟᱨ ᱤᱧᱟᱹᱜ ᱱᱟᱣᱟ ᱵᱷᱞᱚᱜ ᱨᱮ ᱡᱚᱛᱚ ᱦᱚᱲ ᱜᱮ ᱥᱟᱹᱜᱩᱱ ᱫᱟᱨᱟᱢ᱾ ᱛᱚ ᱟᱥᱟᱧ ᱡᱚᱛᱚ ᱱᱟᱯᱟᱭ ᱜᱮ ᱢᱮᱱᱟᱜ ᱯᱮᱭᱟ, ᱤᱧ ᱦᱚᱸ ᱟᱹᱰᱤ ᱱᱟᱯᱟᱭ ᱢᱤᱱᱟᱹᱧᱟ᱾ ᱟᱨ ᱛᱮᱦᱮᱧ ᱫᱚ ᱟᱨ ᱡᱟᱹᱥᱛᱤ ᱱᱟᱯᱟᱭ ᱢᱤᱱᱟᱹᱧᱟ, ᱠᱟᱨᱚᱱ ᱛᱮᱦᱮᱧ ᱫᱚ ᱫᱤᱫᱤ ᱴᱷᱮᱱᱤᱧ ᱪᱟᱞᱟᱜ ᱠᱟᱱᱟ᱾ ᱟᱨ ᱪᱮᱫ, ᱡᱚᱛᱚ ᱦᱚᱲ ᱜᱮᱠᱚ ᱤᱫᱤ ᱦᱚᱴᱚ ᱠᱟᱹᱧ ᱠᱟᱱᱟ ᱠᱚ, ᱡᱮᱨᱤ, ᱤᱨᱤ, ᱠᱚᱱᱚᱠ, ᱚᱢᱤᱛᱟ, ᱡᱚᱛᱚ ᱦᱚᱲ, ᱢᱟᱱᱮ ᱯᱮ ᱦᱚᱲ ᱜᱮ ᱢᱮᱱᱟᱜ ᱠᱚᱣᱟ᱾ ᱟᱨ ᱢᱟᱱᱮ ᱟᱥᱚᱞᱮ ᱯᱷᱟᱥᱴ ᱴᱟᱭᱤᱢ ᱤᱧ ᱪᱟᱞᱟᱣ ᱠᱟᱱᱟ, ᱛᱚ ᱚᱱᱟᱛᱮ ᱡᱚᱛᱚ ᱦᱚᱲ ᱠᱚ ᱵᱚᱛᱚᱨᱚᱜ ᱠᱟᱱᱟ ᱡᱮ ᱯᱟᱪᱮ ᱤᱧ ᱫᱚ ᱴᱨᱮᱱ ᱨᱮ ᱵᱷᱟᱜᱮ ᱴᱷᱤᱠ ᱵᱟᱹᱧ ᱫᱮᱡ ᱫᱟᱲᱮᱭᱟᱜ, ᱚᱱᱟ ᱦᱚᱛᱮᱡ ᱛᱮ ᱫᱮᱡ ᱦᱚᱴᱚ ᱠᱟᱹᱧᱟ ᱠᱚ᱾ ᱟᱨ ᱡᱮᱦᱮᱛᱩ ᱵᱳᱞᱯᱩᱨ ᱨᱮ ᱯᱳᱥ ᱢᱮᱞᱟ ᱮᱦᱚᱵ ᱟᱠᱟᱱᱟ, ᱚᱱᱟ ᱦᱚᱛᱮᱡ ᱛᱮ ᱫᱚᱢᱮ ᱫᱷᱩᱲᱤ ᱚᱴᱟᱝᱚᱜ ᱠᱷᱟᱹᱛᱤᱨ ᱱᱚᱜᱼᱚᱭ ᱫᱟᱜ ᱠᱚᱦᱚᱸ ᱠᱚ ᱮᱢ ᱠᱟᱫᱟ ᱠᱚ ᱨᱟᱥᱛᱟ ᱨᱮ, ᱫᱟᱜ ᱠᱚ ᱮᱢ ᱠᱟᱛᱮ ᱠᱚ ᱢᱟᱱᱮ ᱪᱮᱫ ᱤᱧ ᱞᱟᱹᱭᱟ, ᱡᱟᱛᱮ ᱫᱷᱩᱲᱤ ᱟᱞᱚ ᱚᱴᱟᱝᱚᱜ ᱢᱟ, ᱚᱱᱟ ᱦᱚᱛᱮᱡ ᱛᱮ᱾ ᱟᱨ ᱚᱢᱤᱛᱟ ᱫᱚ ᱜᱟᱹᱰᱤ ᱥᱟᱭᱠᱮᱞ ᱪᱟᱞᱟᱜ ᱛᱟᱹᱞᱤᱧᱟ ᱟᱨ ᱤᱧ ᱫᱚ ᱛᱟᱨᱯᱚᱨᱮᱧ ᱫᱮᱡ ᱟᱠᱟᱱᱟ, ᱠᱟᱨᱚᱱ ᱚᱱᱠᱟ ᱤᱭᱟᱹᱨᱮ ᱵᱷᱤᱲ ᱨᱮ ᱵᱟᱹᱧ ᱪᱟᱞᱟᱣ ᱫᱟᱲᱮᱭᱟᱜᱼᱟ᱾ ᱪᱮᱫ ᱠᱚ ᱞᱟᱹᱭᱟ, ᱥᱴᱮᱥᱚᱱ ᱞᱮ ᱵᱚᱞᱚ ᱟᱠᱟᱱᱟᱞᱮ, ᱚᱱᱮ ᱚᱸᱰᱮ ᱜᱷᱚᱲᱤ᱾ ᱤᱧᱟᱹᱜ ᱫᱚ ᱫᱮᱨᱤ ᱜᱮᱛᱤᱧᱟ, ᱫᱮᱨᱤ ᱜᱮᱛᱤᱧᱟ, ᱢᱟᱱᱮ ᱤᱧᱟᱹᱜ ᱫᱚ ᱪᱮᱫ ᱠᱚ ᱞᱟᱹᱭᱟ, 4:12 ᱨᱮ ᱤᱧᱟᱹᱜ᱾ ᱛᱚ ᱱᱤᱛᱚᱜ ᱫᱚ ᱱᱚᱜᱼᱚᱭ ᱵᱚᱞᱚ ᱟᱠᱟᱱᱟᱞᱮ ᱟᱨ ᱤᱧᱟᱹᱜ ᱫᱚ ᱯᱞᱟᱴᱯᱷᱚᱨᱢ ᱱᱟᱢᱵᱟᱨ ᱪᱮᱫ ᱠᱚ ᱞᱟᱹᱭᱟ, 2 ᱨᱮ ᱤᱧᱟᱹᱜ ᱤᱭᱟᱹ ᱫᱚ, ᱢᱟᱱᱮ ᱴᱨᱮᱱ ᱛᱤᱧ ᱫᱚ᱾ ᱛᱚ ᱚᱱᱟ ᱦᱚᱛᱮᱡ ᱛᱮ ᱟᱨ ᱩᱱᱠᱩ ᱠᱚ ᱞᱟᱦᱟ ᱟᱠᱟᱱᱟ ᱠᱚ, ᱡᱤᱨᱤ ᱦᱤᱨᱤ ᱫᱚ ᱩᱱᱠᱤᱱ ᱵᱟᱜᱟᱣ ᱤᱫᱤᱭᱮᱫ ᱠᱤᱱᱟ᱾ ᱟᱨ ᱱᱚᱜᱼᱚᱭ ᱛᱚᱨᱟ ᱞᱟᱦᱟ ᱫᱚᱯᱮ ᱧᱮᱞ ᱟᱠᱟᱫᱟ ᱯᱮ ᱤᱭᱟᱹ, ᱚᱸᱰᱮ ᱵᱳᱞᱯᱩᱨ ᱨᱮᱱᱟᱜ ᱤᱭᱟᱹ ᱥᱴᱮᱥᱚᱱ ᱫᱚ᱾ ᱯᱷᱟᱥᱴ ᱴᱟᱭᱤᱢ ᱮᱠᱞᱟ ᱜᱤᱧ ᱪᱟᱞᱟᱜ ᱠᱟᱱᱟ, ᱪᱮᱫ ᱪᱮᱫ ᱪᱤᱠᱟᱹᱜᱼᱟ ᱦᱟᱸᱜ ᱮᱠᱫᱚᱢ ᱤᱧ ᱫᱚ ᱵᱩᱡᱽ ᱦᱚᱸ ᱪᱮᱫ ᱦᱚᱸ ᱵᱟᱹᱧ ᱵᱩᱡᱟ, ᱢᱟᱱᱮ ᱴᱨᱮᱱ ᱨᱮᱱᱟᱜ ᱪᱮᱫ ᱦᱚᱸ ᱵᱟᱹᱧ ᱵᱩᱡᱟ ᱮᱠᱫᱚᱢ᱾ ᱛᱚ ᱫᱩᱲᱩᱵ ᱠᱟᱱᱟᱞᱮ, ᱮᱠᱷᱚᱱᱳ ᱴᱨᱮᱱ ᱟᱹᱣᱨᱤ ᱦᱤᱡᱩᱜ ᱛᱤᱧᱟ ᱟᱨ ᱫᱮᱨᱤ ᱜᱮᱭᱟ ᱠᱟᱹᱴᱤᱡ᱾ ᱟᱨ ᱦᱚᱭᱛᱳ ᱛᱮᱦᱮᱧ ᱫᱚ ᱮᱠᱴᱩ ᱞᱮᱴ ᱧᱚᱜ ᱠᱟᱛᱮ ᱦᱩᱭᱩᱜᱼᱟ, 4:12 ᱨᱮ ᱢᱮᱱᱟᱜᱼᱟ, ᱛᱚ 4:30 ᱱᱟᱜᱟᱫ ᱵᱚᱞᱚᱱᱟ᱾ ᱱᱩᱭ ᱛᱚᱨᱟ ᱡᱤᱨᱤ ᱵᱮᱜᱽ ᱨᱮ ᱪᱮᱫ ᱠᱚᱪᱚ ᱯᱟᱸᱡᱟᱭᱮᱫᱟ᱾ ᱮᱠᱟᱞᱛᱮ ᱯᱳᱥ ᱢᱮᱞᱟ ᱧᱮᱞ ᱨᱮᱰᱤ ᱠᱟᱛᱮ ᱦᱮᱡ ᱠᱟᱱᱟ᱾ ᱤᱧ ᱫᱚ ᱯᱳᱥ ᱢᱮᱞᱟ ᱧᱮᱞ ᱵᱟᱹᱜᱤ ᱠᱟᱛᱮᱧ ᱪᱟᱞᱟᱜ ᱠᱟᱱᱟ᱾ ᱟᱨ ᱵᱟᱹᱧ ᱵᱩᱡᱽ ᱫᱟᱲᱮᱭᱟᱜ ᱠᱟᱱᱟ, ᱢᱤᱥᱤᱝ ᱠᱟᱱᱟ ᱠᱚ ᱥᱮ ᱵᱟᱝ, ᱵᱟᱹᱧ ᱵᱩᱡᱽ ᱫᱟᱲᱮᱭᱟᱜ ᱠᱟᱱᱟ᱾ ᱠᱟᱨᱚᱱ ᱢᱟᱱᱮ ᱢᱚᱱᱮ ᱵᱷᱩᱞᱟᱹᱣ ᱞᱮᱠᱟ ᱫᱚᱠᱚ ᱢᱤᱛᱟᱹᱧ ᱠᱟᱱᱟ ᱡᱮ ᱟᱞᱚᱢ ᱪᱟᱞᱟᱜᱼᱟ, ᱟᱞᱚᱢ ᱪᱟᱞᱟᱜᱼᱟ᱾ ᱟᱨ ᱯᱩᱱ ᱦᱚᱲ ᱛᱟᱦᱮᱸ ᱞᱮᱠᱷᱟᱱ ᱢᱚᱡᱽ ᱜᱮᱞᱮ ᱫᱟᱬᱟ ᱠᱮᱭᱟ, ᱟᱫᱚ ᱱᱩᱭ ᱪᱟᱞᱟᱜ ᱠᱟᱱᱟᱭ ᱯᱮ ᱦᱚᱲ, ᱪᱮᱫ ᱞᱮᱠᱟᱢ ᱫᱟᱬᱟᱱᱟ? ᱢᱟᱱᱮ ᱟᱹᱞᱤᱧ ᱡᱤᱨᱤ ᱨᱮ ᱛᱟᱹᱞᱤᱧ ᱜᱮ ᱮᱠᱴᱩ ᱰᱷᱮᱨ ᱞᱤᱧ ᱪᱷᱚᱴᱯᱚᱴ ᱟᱹᱞᱤᱧ, ᱢᱟᱱᱮ ᱡᱚᱛᱚ ᱠᱤᱪᱷᱩ ᱟᱹᱰᱤ, ᱪᱮᱫ ᱤᱧ ᱞᱟᱹᱭᱟ, ᱢᱟᱱᱮ ᱫᱚᱢᱮ ᱞᱤᱧ ᱪᱷᱚᱴᱯᱚᱴ ᱟᱹᱞᱤᱧ, ᱤᱱᱡᱚᱭ ᱴᱟ ᱰᱷᱮᱨ ᱦᱩᱭᱩᱜᱼᱟ᱾ ᱠᱤᱱᱛᱩ ᱤᱧᱤᱧ ᱪᱟᱞᱟᱜ ᱠᱟᱱᱟ ᱛᱚ ᱡᱤᱨᱤ ᱨᱮ ᱮᱠᱞᱟᱜ ᱠᱟᱱᱟᱭ, ᱠᱚᱱᱚᱠ ᱦᱚᱸ ᱪᱷᱚᱴᱯᱚᱴ ᱜᱮ, ᱠᱤᱱᱛᱩ ᱩᱱᱤ ᱫᱚ ᱠᱟᱹᱴᱤᱡ ᱧᱚᱜ᱾ ᱛᱚ ᱫᱮᱠᱷᱟ ᱡᱟᱠ, ᱴᱷᱤᱠ ᱜᱮᱭᱟ ᱛᱟᱦᱚᱞᱮ ᱪᱚᱞᱚ, ᱵᱞᱚᱜ ᱠᱚᱱᱴᱤᱱᱤᱭᱩ ᱨᱮ ᱛᱟᱦᱮᱱ ᱯᱮ᱾ ᱪᱮᱫ ᱠᱚᱧ ᱪᱤᱠᱟᱹᱭᱮᱫᱟ, ᱢᱟᱱᱮ ᱪᱮᱫ ᱠᱟᱛᱮᱧ ᱪᱟᱞᱟᱜ ᱠᱟᱱᱟ, ᱮᱠᱞᱟ ᱪᱟᱞᱟᱣ ᱨᱮᱱᱟᱜ ᱮᱠᱥᱯᱤᱨᱤᱭᱮᱱᱥ ᱪᱮᱫ ᱠᱟᱛᱮᱧ ᱚᱱᱟ ᱵᱩᱡᱽ, ᱢᱟᱱᱮ ᱞᱟᱹᱭ ᱤᱫᱤᱭᱟᱯᱮᱭᱟᱹᱧ ᱪᱮᱫ ᱠᱟᱧ ᱟᱹᱭᱠᱟᱹᱣ ᱮᱫᱟ ᱵᱟᱹᱧ ᱟᱹᱭᱠᱟᱹᱣ ᱮᱫᱟ᱾ ᱛᱚ ᱴᱷᱤᱠ ᱜᱮᱭᱟ ᱛᱟᱦᱚᱞᱮ ᱪᱚᱞᱚ ᱠᱚᱱᱴᱤᱱᱤᱭᱩ ᱨᱮ ᱛᱟᱦᱮᱱ ᱯᱮ᱾ ᱴᱨᱮᱱ ᱫᱮᱨᱤ ᱜᱮᱭᱟ, ᱚᱱᱟ ᱦᱚᱛᱮᱡ ᱛᱮ ᱱᱚᱜᱼᱚᱭ ᱴᱨᱮᱱ ᱞᱟᱭᱤᱱ ᱥᱩᱨ ᱨᱮᱞᱮ ᱛᱤᱸᱜᱩ ᱟᱠᱟᱱᱟ᱾ ᱛᱤᱸᱜᱩ ᱠᱟᱛᱮ ᱴᱨᱮᱱ ᱠᱚᱞᱮ ᱧᱮᱞ ᱵᱟᱲᱟᱭᱮᱫᱟᱞᱮ ᱚᱸᱰᱮ ᱢᱟᱞᱜᱟᱹᱰᱤ ᱠᱚ᱾ ᱞᱮᱠᱷᱟ ᱵᱟᱲᱟᱭᱮᱫ ᱛᱟᱞᱮ ᱡᱮ ᱢᱤᱫᱴᱟᱝ ᱠᱟᱣᱩᱱᱴᱟᱨ ᱨᱮ ᱛᱤᱱᱟᱹᱜ ᱜᱟᱱ ᱠᱟᱛᱮ ᱪᱟᱠᱟ ᱛᱟᱦᱮᱱᱟ᱾ ᱚᱢᱤᱛᱟ ᱫᱚ ᱴᱨᱮᱱ ᱞᱟᱭᱤᱱ ᱨᱮᱱᱟᱜ ᱚᱱᱟ ᱤᱭᱟᱹ ᱠᱚ ᱧᱮᱞ ᱵᱟᱲᱟᱭᱮᱫ ᱛᱟᱦᱮᱸᱫ, ᱢᱮᱲᱦᱮᱫ ᱠᱚ᱾ ᱟᱨ ᱱᱚᱜᱼᱚᱭ ᱱᱤᱛᱚᱜ ᱫᱚ ᱚᱞᱨᱮᱰᱤ ᱴᱨᱮᱱᱤᱧ ᱧᱟᱢ ᱠᱟᱫᱟ᱾ ᱟᱨ ᱱᱤᱛᱚᱜ ᱵᱟᱡᱟᱜ ᱠᱟᱱᱟ ᱯᱨᱟᱭ 7ᱴᱟ᱾ ᱫᱮᱡ ᱠᱟᱹᱱᱟᱹᱧ, ᱫᱮᱡ ᱠᱟᱛᱮ ᱩᱱᱠᱩ ᱪᱮᱫ ᱠᱚ ᱞᱟᱹᱭᱟ, ᱮᱴᱟᱜ ᱫᱮᱥ ᱨᱮᱱ ᱢᱤᱫᱴᱮᱡ ᱦᱚᱲ ᱠᱚ ᱛᱟᱦᱮᱸ ᱠᱟᱱᱟ ᱠᱚ ᱚᱸᱰᱮ, ᱩᱱᱤ ᱤᱧᱟᱹᱜ ᱞᱮᱸᱜᱟᱛ ᱨᱮ ᱡᱟᱦᱟᱸᱭ ᱠᱚ ᱫᱩᱲᱩᱵ ᱠᱟᱱ ᱛᱟᱦᱮᱸᱫ, ᱩᱱᱠᱤᱱ ᱫᱚ ᱱᱮᱯᱟᱞ ᱨᱮᱱ ᱠᱤᱱ ᱛᱟᱦᱮᱸ ᱠᱟᱱᱟ ᱠᱤᱱ, ᱢᱤᱫᱴᱮᱡ ᱜᱤᱫᱽᱨᱟᱹ ᱢᱮᱱᱟᱭ ᱛᱟᱹᱠᱤᱱᱟ᱾ ᱟᱨ ᱫᱚᱢᱮ ᱫᱟᱜ ᱛᱮᱛᱟᱝ ᱤᱧ ᱠᱟᱱ ᱛᱟᱦᱮᱸᱫ, ᱚᱱᱟ ᱦᱚᱛᱮᱡ ᱛᱮ ᱪᱟᱲ ᱪᱟᱲ ᱫᱟᱜ ᱠᱚᱧ ᱧᱩᱭᱮᱫ ᱛᱟᱦᱮᱸᱫ ᱤᱧ᱾ ᱵᱚᱛᱚᱨ ᱛᱮ ᱪᱮᱫ ᱛᱮᱪᱚ ᱠᱟᱹᱴᱤᱡ ᱠᱟᱹᱴᱤᱡ ᱤᱧ ᱵᱚᱛᱚᱨᱚᱜ ᱠᱟᱱ ᱛᱟᱦᱮᱸᱫ, ᱠᱟᱨᱚᱱ ᱮᱠᱞᱟ ᱜᱮ ᱛᱚ᱾ ᱛᱟᱨᱯᱚᱨᱮ ᱟᱫᱚ ᱩᱱᱠᱩ ᱵᱟᱨᱭᱟ ᱠᱩᱲᱤ ᱜᱤᱫᱽᱨᱟᱹ ᱠᱤᱱ ᱛᱟᱦᱮᱸ ᱠᱟᱱ ᱛᱟᱦᱮᱸᱫ ᱛᱮ ᱩᱱᱟᱹᱜ ᱵᱟᱹᱧ ᱵᱚᱛᱚᱨᱚᱜ ᱠᱟᱱ ᱛᱟᱦᱮᱸᱫ᱾ ᱛᱚᱵᱩ ᱢᱟᱱᱮ ᱛᱚᱵᱩ ᱛᱚ᱾ ᱟᱨ ᱩᱱᱠᱤᱱ, ᱩᱱᱤ ᱱᱮᱯᱟᱞ ᱨᱮᱱ ᱡᱟᱦᱟᱸᱭ ᱦᱚᱲ, ᱩᱱᱠᱤᱱ ᱫᱚ ᱩᱱᱤ ᱜᱤᱫᱽᱨᱟᱹ ᱮᱛᱚ ᱪᱷᱚᱴᱯᱚᱴ, ᱫᱚᱢᱮ ᱪᱷᱚᱴᱯᱚᱴ ᱜᱮᱭᱟᱭ, ᱦᱮᱸ᱾ ᱟᱨ ᱡᱟᱦᱟᱱᱟᱜ ᱜᱮ ᱦᱤᱡᱩᱜ ᱠᱟᱱᱟ, ᱡᱚᱛᱚ ᱠᱤᱱ ᱠᱤᱨᱤᱧᱟᱭ ᱠᱟᱱᱟ ᱠᱤᱱ, ᱟᱨ ᱫᱚᱢᱮ ᱠᱤᱱ ᱡᱚᱢ ᱦᱚᱪᱚᱭᱮ ᱠᱟᱱᱟ ᱠᱤᱱ᱾ ᱚᱸᱰᱮ ᱡᱷᱟᱞᱢᱩᱲᱤ ᱟᱹᱜᱩ ᱠᱟᱫᱟᱭ, ᱡᱚᱛᱚ ᱦᱚᱲ ᱠᱚ ᱦᱟᱛᱟᱣ ᱠᱮᱫᱟ ᱠᱚ, ᱤᱧᱟᱹᱜ ᱥᱩᱨ ᱨᱮ ᱡᱟᱦᱟᱸ ᱛᱤᱱᱟᱹᱜ ᱠᱚ ᱫᱩᱲᱩᱵ ᱠᱟᱱ ᱛᱟᱦᱮᱸᱫ ᱠᱚ᱾ ᱟᱨ ᱤᱧ ᱫᱚ ᱪᱮᱫ ᱠᱚ ᱞᱟᱹᱭᱟ, ᱡᱚᱢ ᱫᱚ ᱥᱟᱱᱟᱧ ᱠᱟᱱᱟ, ᱠᱤᱱᱛᱩ ᱪᱤᱠᱟᱹᱭᱟᱢ, ᱢᱚᱱᱮ ᱤᱭᱟᱹ ᱠᱟᱛᱮ ᱢᱮᱱᱟᱹᱧ ᱡᱮ ᱵᱟᱹᱧ ᱡᱚᱢᱟ᱾ ᱟᱨ ᱩᱱᱤ ᱜᱤᱫᱽᱨᱟᱹ ᱮᱛᱚ ᱪᱷᱚᱴᱯᱚᱴ ᱥᱮ, ᱮᱠᱫᱚᱢ ᱫᱩᱲᱩᱵ ᱠᱟᱱᱟᱭ, ᱵᱮᱨᱮᱫ ᱠᱟᱱᱟᱭ ᱥᱚᱵ ᱥᱚᱢᱚᱭ ᱮᱠᱫᱚᱢ᱾ ᱟᱨ ᱪᱤᱠᱟᱹ ᱜᱤᱛᱤᱡ ᱵᱟᱲᱟᱭ ᱠᱟᱱᱟ ᱠᱤᱱ, ᱢᱟᱱᱮ ᱮᱠᱫᱚᱢ᱾ ᱟᱨ ᱡᱚᱛᱚ ᱫᱚᱢᱮ ᱠᱤᱱ ᱠᱷᱟᱣᱟ ᱠᱟᱱᱟ, ᱫᱚᱢᱮ, ᱚᱱᱟ ᱦᱚᱛᱮᱡ ᱛᱮᱜᱮ ᱩᱱᱟᱹᱜ ᱜᱩᱞᱩ ᱜᱩᱞᱩ ᱜᱮᱭᱟ, ᱮᱠᱫᱚᱢ ᱟᱹᱰᱤ ᱪᱚᱨᱚᱠ ᱫᱮᱠᱷᱛᱮ, ᱛᱤᱱᱟᱹᱜ ᱪᱮᱨᱦᱟ᱾ ᱟᱨ ᱡᱷᱟᱞᱢᱩᱲᱤ ᱠᱤᱱ ᱠᱷᱟᱣᱟ ᱠᱮᱫᱮᱭᱟ ᱠᱤᱱ, ᱛᱟᱨᱯᱚᱨᱮ ᱤᱧ ᱡᱚᱠᱷᱚᱱ ᱴᱨᱮᱱ ᱤᱧ ᱫᱮᱡ ᱮᱱᱟ, ᱩᱱᱫᱚ ᱪᱮᱫ ᱛᱟᱵᱮᱱ ᱨᱮᱱᱟᱜ ᱪᱮᱫ ᱡᱤᱱᱤᱥ ᱠᱚᱪᱚ ᱠᱤᱱ ᱠᱷᱟᱣᱟ ᱠᱟᱱ ᱛᱟᱦᱮᱸᱫ᱾ ᱩᱱᱤ ᱜᱤᱫᱽᱨᱟᱹ ᱧᱮᱞ ᱧᱮᱞ ᱛᱮᱜᱮ ᱤᱧ ᱫᱚ ᱦᱟᱣᱲᱟᱧ ᱥᱮᱴᱮᱨ ᱠᱮᱫᱟ᱾ ᱟᱨ ᱥᱮᱴᱮᱨ ᱠᱤᱫᱟᱹᱧ, ᱥᱮᱴᱮᱨ ᱠᱟᱛᱮ ᱟᱫᱚ ᱟᱬᱜᱚᱱ ᱦᱩᱭᱩᱜ ᱞᱟᱹᱜᱤᱫᱚᱜ᱾ ᱟᱬᱜᱚ ᱠᱟᱛᱮᱧ ᱪᱤᱱᱛᱟᱹᱭᱮᱫᱟ ᱡᱮ ᱪᱤᱠᱟᱹᱭᱟᱹᱧ ᱵᱟᱹᱧ ᱪᱤᱠᱟᱹᱭᱟ᱾ ᱢᱚᱱᱮ ᱠᱟᱛᱮᱧ ᱜᱚᱴᱟ ᱠᱤᱫᱟᱹᱧ ᱡᱮ ᱛᱟᱲᱟᱢ ᱞᱮᱜᱤᱧ ᱛᱚ, ᱛᱟᱨᱯᱚᱨᱮ ᱡᱟ ᱦᱚᱵᱮ ᱦᱚᱵᱮ᱾ ᱞᱟᱦᱟᱧ ᱛᱟᱲᱟᱢ ᱠᱟᱜ ᱞᱮᱜᱮ ᱥᱚᱡᱷᱮ, ᱡᱟᱦᱟᱸ ᱥᱮᱫ ᱦᱚᱲ ᱠᱚ ᱫᱟᱹᱲᱟᱜ ᱠᱟᱱᱟ, ᱤᱧ ᱦᱚᱸ ᱚᱱᱛᱮ ᱜᱤᱧ ᱫᱟᱹᱲᱟᱜ ᱞᱮᱜᱮ ᱥᱮ᱾ ᱛᱚᱵᱮᱧ ᱛᱟᱲᱟᱢ ᱠᱟᱜ ᱛᱟᱦᱮᱸᱫ᱾ ᱛᱚ ᱜᱟᱛᱮ, ᱯᱷᱟᱭᱱᱟᱞᱤ ᱥᱤᱭᱟᱞᱫᱟᱧ ᱥᱮᱴᱮᱨ ᱟᱠᱟᱫᱟ ᱟᱨ ᱫᱤᱫᱤ ᱫᱚ ᱥᱴᱮᱥᱚᱱ ᱨᱮ ᱵᱟᱹᱱᱩᱭᱟ, ᱮᱠᱞᱟ ᱜᱤᱧ ᱛᱟᱲᱟᱢ ᱟᱠᱟᱫᱟ᱾ ᱚᱱᱟ ᱠᱚᱨᱮ ᱪᱮᱫ ᱫᱚᱠᱟᱱ ᱠᱚ ᱢᱮᱱᱟᱜᱼᱟ, ᱡᱚᱢ ᱠᱚ ᱥᱟᱱᱟ ᱠᱟᱱᱟ ᱡᱟᱠᱮ᱾ ᱛᱚ ᱪᱚᱞᱚ ᱫᱤᱫᱤᱧ ᱯᱷᱳᱱᱟᱭ ᱞᱮᱜᱮ, ᱥᱮᱴᱮᱨ ᱛᱤᱧ ᱥᱮᱴᱮᱨ ᱟᱠᱟᱫᱟ᱾ ᱫᱤᱫᱤᱧ ᱯᱷᱳᱱᱟᱭ ᱞᱮᱜᱮ ᱚᱠᱟ ᱥᱮᱫ ᱨᱮ ᱢᱮᱱᱟᱭᱟ, ᱛᱟᱨᱯᱚᱨᱮ ᱧᱟᱯᱟᱢ ᱦᱩᱭᱩᱜᱼᱟ᱾ ও ফুচকা বিরিয়ানি পেলে আর কিছু চাই না। তুমিও পারো ফুচকা। দিয়ে দাও 20 টাকা। আমি একটা নেবো ওর কাছ থেকে। চলে গেছে একটা। কটা? 20 হলো? ᱛᱚ ᱜᱟᱛᱮ, ᱯᱷᱟᱭᱱᱟᱞᱤ ᱤᱧ ᱫᱤᱫᱤᱧ ᱧᱟᱢ ᱠᱟᱫᱮᱭᱟ᱾ ᱦᱚᱸᱜᱼᱚᱭ ᱛᱚᱨᱟ ᱯᱩᱨᱟᱹ ᱤᱧ ᱠᱷᱚᱱᱟᱜ ᱦᱚᱯᱚᱱ ᱦᱚᱯᱚᱱᱮ ᱧᱮᱞᱚᱜ ᱠᱟᱱᱟ᱾ ᱟᱨ ᱱᱚᱰᱮ ᱞᱟᱭᱤᱴ ᱫᱚᱢᱮ ᱠᱚᱢ ᱜᱮᱭᱟ ᱟᱨ ᱤᱧᱟᱹᱜ ᱢᱳᱵᱟᱭᱤᱞ ᱦᱚᱸ ᱥᱚᱸᱜᱮ ᱵᱟᱝ ᱵᱷᱟᱜᱮᱭᱟ᱾ ᱚᱱᱟ ᱦᱚᱛᱮᱡ ᱛᱮ ᱪᱮᱫᱠᱟ ᱡᱷᱟᱯᱥᱟ ᱜᱮ ᱧᱮᱞᱚᱜ ᱠᱟᱱᱟ᱾ ᱮᱠᱟᱞᱛᱮ ᱨᱩᱢ ᱪᱟᱞᱟᱣ ᱠᱟᱛᱮ ᱧᱟᱯᱟᱢ ᱦᱩᱭᱩᱜᱼᱟ᱾ ᱛᱚ ᱴᱷᱤᱠ ᱜᱮᱭᱟ ᱛᱟᱦᱞᱮ᱾ ᱚᱸᱰᱮ ᱫᱤᱫᱤ ᱠᱮᱠ ᱮ ᱧᱮᱞ ᱮᱫᱟ, ᱥᱟᱭᱟᱫ ᱵᱚᱲᱚ ᱫᱤᱱ ᱨᱮᱱᱟᱜ᱾ ᱠᱷᱩᱞᱟᱹᱣ ᱠᱟᱛᱮ ᱧᱮᱞ ᱵᱟᱝ ᱜᱟᱱᱚᱜᱼᱟ? ᱛᱟᱢ? ᱚᱱᱟ ᱟᱹᱰᱤ ᱪᱮᱦᱨᱟ ᱠᱨᱤᱢᱤ ᱠᱨᱤᱢᱤ᱾ ᱠᱨᱤᱢᱤ ᱠᱨᱤᱢᱤ ᱵᱟᱞᱟ᱾ ᱱᱚ, ᱡᱚᱛᱚ ᱜᱮᱛᱚ ᱚᱱᱠᱟ ᱜᱮᱭᱟ᱾ ᱠᱨᱤᱢᱤ᱾ ᱤᱧ ᱫᱚ ᱚᱱᱟ ᱠᱨᱤᱢᱤ ᱠᱨᱤᱢᱤᱭᱟᱜ ᱡᱚᱢ ᱫᱚᱢᱮᱧ ᱠᱩᱥᱤᱭᱟᱜᱼᱟ᱾ ᱪᱮᱫ ᱠᱟᱱᱟ? ᱚᱱᱟ ᱫᱚ ᱩᱠᱩᱨ ᱱᱟᱱᱟ ᱫᱚ ᱠᱮᱴᱮᱡ ᱜᱮ ᱯᱩᱨᱟᱹ᱾ ᱵᱟᱹᱞᱤᱧ ᱧᱟᱢ ᱞᱮᱫᱟ ᱚᱱᱠᱟᱱᱟᱜ ᱫᱚ, ᱠᱨᱤᱢᱤ ᱠᱨᱤᱢᱤ ᱫᱚ, ᱡᱚᱛᱚ ᱜᱮ ᱪᱮᱫ ᱠᱟ ᱪᱚᱝ ᱠᱮᱴᱮᱡ ᱠᱮᱴᱮᱡ ᱜᱮᱭᱟ᱾ ᱠᱮᱠ ᱞᱤᱧ ᱦᱟᱛᱟᱣ ᱠᱮᱫᱟ᱾ ᱚᱠᱟᱨᱮ? ᱱᱚᱜᱼᱚ ᱱᱚᱰᱮ, ᱦᱳᱭ, ᱦᱳᱭ᱾ ᱚ᱾ ᱩᱱᱟᱹᱜ ᱫᱤᱱ ᱠᱷᱚᱱ ᱩᱱᱟᱹᱜ ᱤᱭᱟᱹ ᱧᱮᱞ ᱥᱟᱱᱟᱧ ᱛᱟᱦᱮᱸ ᱠᱟᱱᱟ ᱵᱟᱝ? ᱦᱮᱸ᱾ ᱟᱨ ᱱᱤᱛᱚᱜ ᱡᱚᱠᱷᱚᱱ ᱱᱚᱰᱮ ᱢᱤᱱᱟᱹᱧᱟ, ᱱᱚᱰᱮ ᱵᱟᱹᱧ ᱧᱮᱞ ᱫᱟᱲᱮᱭᱟᱜ᱾ ᱵᱟᱢ ᱧᱮᱞ ᱠᱷᱟᱱ ᱫᱚ᱾ ᱪᱮᱫ ᱠᱚ ᱞᱟᱹᱭᱟ, ᱚᱠᱟ ᱛᱮᱞᱟᱝ ᱪᱟᱞᱟᱜ ᱠᱟᱱᱟ? ᱱᱚᱛᱮ ᱟᱢᱟᱜ ᱚᱲᱟᱜ? ᱚ, ᱢᱟ ᱜᱳ᱾ ᱳᱭ, ᱚᱠᱟ ᱛᱮᱪᱚ ᱩᱱᱤ ᱢᱮᱢ, ᱢᱮᱰᱟᱢᱮ ᱤᱫᱤᱧ ᱠᱟᱱᱟ ᱛᱟᱲᱟᱢ ᱛᱟᱲᱟᱢ ᱛᱮ, ᱟᱹᱰᱤ ᱥᱟᱺᱜᱤᱧᱮ ᱛᱟᱲᱟᱢ ᱦᱚᱪᱚ ᱠᱟᱫᱤᱧᱟ᱾ ᱪᱮᱫ ᱜᱟᱡᱽᱞᱟ ᱜᱩᱡᱽᱞᱤ ᱦᱟᱱᱮ ᱦᱟᱱᱛᱮ ᱱᱟᱛᱮ᱾ ᱛᱚ ᱜᱟᱛᱮ ᱠᱚ, ᱯᱷᱟᱭᱱᱟᱞᱤ ᱨᱩᱢ ᱞᱤᱧ ᱦᱮᱡ ᱠᱟᱱᱟᱞᱤᱧ ᱟᱨ ᱮᱢᱚᱱ ᱳᱭ ᱛᱚᱨᱟ, ᱪᱮᱫ ᱠᱟᱢ ᱧᱮᱞᱚᱜ ᱠᱟᱱᱟ? ᱠᱟᱹᱴᱤᱡ ᱥᱟᱡᱟᱜ ᱢᱮ᱾ ᱩᱱᱠᱩ ᱫᱚ ᱡᱚᱛᱚ ᱰᱟᱭᱨᱤ ᱨᱮ ᱦᱮᱞᱳ᱾ ᱦᱮᱞᱳ᱾ ᱛᱚ ᱮᱢᱚᱱ ᱡᱟᱭᱜᱟ ᱨᱮ ᱛᱟᱦᱮᱱ ᱠᱟᱱᱟ, ᱟᱹᱰᱤ ᱟᱹᱪᱩᱨ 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 ᱛᱮᱞᱤᱧ ᱦᱮᱡ ᱮᱱᱟ, ᱟᱹᱰᱤ ᱠᱩᱱ ᱨᱮᱭ ᱛᱟᱦᱮᱱ ᱠᱟᱱᱟ᱾ ᱢᱟᱱᱮ ᱪᱮᱫ ᱤᱧ ᱞᱟᱹᱭᱟ, ᱡᱟᱦᱟᱸᱭ ᱡᱩᱫᱤ ᱴᱟᱴᱠᱟ ᱠᱚ ᱦᱤᱡᱩᱜᱼᱟ, ᱯᱟᱸᱡᱟ ᱛᱮᱜᱮ ᱵᱟᱠᱚ ᱧᱟᱢᱮᱭᱟᱠᱚ᱾ ᱪᱮᱫ ᱥᱚ? ᱚᱱᱮᱠ ᱡᱳᱨᱮ ᱥᱳᱱᱟᱪᱪᱷᱮ᱾ ᱱᱚᱰᱮ ᱵᱟᱨᱚᱱ ᱢᱮᱱᱟᱜᱼᱟ ᱡᱳᱨ ᱡᱳᱨ ᱛᱮ ᱨᱚᱲ, ᱚᱱᱟᱛᱮ ᱵᱟᱹᱭ ᱵᱟᱹᱭ ᱛᱮ ᱨᱚᱲ᱾ ᱥᱩᱱᱛᱮ ᱯᱟᱨᱵᱮ ᱱᱟ᱾ ᱯᱟᱲᱦᱟᱜ ᱟᱞᱮ ᱥᱮ᱾ ᱦᱮᱸ, ᱡᱚᱛᱚ ᱱᱚᱰᱮ ᱯᱟᱲᱦᱟᱜ ᱠᱚ ᱯᱮ ᱛᱟᱦᱮᱱᱟ ᱯᱮ? কি হচ্ছে? লাইভ চলছে? না। ভ্লগ চলছে? হ্যাঁ। ওকে। এই এত সুন্দর ব্যাকগ্রাউন্ডে। কি বলে, ভ্লগ তো ওরকমই, যেমন জায়গাতেই থাকো। তারপর তো তুই ওখানটা গিয়ে যেন করিস নি, লজ্জা পেয়ে যাবে। না, না, আমার ভাগ্য ভালো যে আসার সময় ওই, মানে, ওই রাস্তাটাতে করে আসিনি, মানে, ভ্লগ করে আসিনি। ওখানে যা কলকাতার রাস্তা কেমন সবাই জানে, তাই না গো? হ্যাঁ, সবাই জানে। ᱪᱮᱫ ᱠᱚ ᱞᱟᱹᱭᱟ, ᱚᱸᱰᱮ ᱵᱚᱞᱚᱱ ᱴᱷᱮᱡ ᱠᱟᱹᱴᱤᱡ ᱥᱮᱛᱟ ᱠᱚᱠᱚ ᱢᱮᱱᱟᱜ ᱪᱮᱫ ᱦᱚᱸ ᱵᱟᱝ, ᱱᱚᱰᱮ ᱡᱟᱦᱟᱸ ᱴᱷᱮᱡ ᱛᱟᱦᱮᱱᱟ ᱠᱟᱹᱴᱤᱡ, ᱢᱟᱱᱮ, ᱟᱹᱰᱤ ᱵᱷᱤᱛᱤᱨ ᱨᱮ ᱛᱟᱦᱮᱱᱟ ᱛᱚ, ᱦᱟᱱᱟ ᱦᱟᱭ ᱨᱳᱰ ᱠᱷᱚᱱᱟᱜ ᱟᱹᱰᱤ ᱵᱷᱤᱛᱤᱨ ᱥᱮᱫ ᱨᱮ᱾ ᱟᱫᱚ ᱥᱮᱛᱟ ᱠᱚ ᱢᱮᱱᱟᱜ ᱠᱚᱣᱟ, ᱟᱫᱚ ᱥᱮᱛᱟᱣᱟᱜ ᱠᱟᱹᱢᱤ ᱡᱟᱦᱟᱸ, ᱚᱱᱟ ᱢᱟᱠᱚ ᱠᱟᱹᱢᱤ ᱜᱮᱭᱟ ᱠᱚ ᱥᱮ᱾ ᱡᱚᱢ ᱠᱟᱛᱮ ᱩᱱᱠᱩ ᱚᱠᱟᱨᱮ ᱪᱮᱫ ᱠᱚ ᱪᱟᱞᱟᱜᱼᱟ? ᱩᱱᱠᱩ ᱫᱚ ᱵᱟᱛᱷᱨᱩᱢ ᱢᱮᱱᱟᱜ ᱛᱟᱠᱚᱣᱟ ᱠᱤ? ᱵᱟ, ᱚᱸᱰᱮ ᱜᱮ ᱚᱱᱟᱛᱮ ᱠᱟᱹᱢᱤ ᱠᱚ ᱥᱟᱨᱟᱣ᱾ ᱛᱚ ᱚᱱᱠᱟ ᱟᱹᱰᱤ ᱮᱴᱠᱮᱴᱚᱬᱮ ᱠᱟᱛᱮ ᱤᱧ ᱥᱮᱴᱮᱨ ᱟᱠᱟᱱᱟ᱾ ᱟᱨ ᱪᱮᱫ ᱠᱚ ᱞᱟᱹᱭᱟ, ᱮᱠᱫᱚᱢ ᱴᱨᱮᱱ ᱟᱹᱰᱤ ᱜᱷᱟᱹᱲᱤᱡ ᱞᱮᱴ᱾ ᱜᱩᱱᱮ ᱜᱩᱱᱮ ᱵᱳᱛᱚᱞᱮ ᱡᱚ ᱞᱤᱧᱟ᱾ ᱯᱨᱟᱭ 4 ᱜᱷᱚᱱᱴᱟ ᱞᱮᱠᱟ ᱴᱨᱮᱱ ᱞᱮᱴ, ᱠᱟᱨᱚᱱ 4ᱴᱟ ᱨᱮ ᱦᱤᱡᱩᱜ ᱠᱟᱛᱷᱟ ᱟᱨ ᱦᱮᱡ ᱟᱠᱟᱱᱟ 7ᱴᱟ ᱨᱮ᱾ 5ᱴᱟ, 6ᱴᱟ, 7ᱴᱟ, ᱢᱟᱱᱮ 3 ᱜᱷᱚᱱᱴᱟ, 3 ᱜᱷᱚᱱᱴᱟ ᱴᱨᱮᱱ ᱞᱮᱴ᱾ ᱟᱨ ᱮᱛᱚ ᱦᱤᱡᱩᱜ ᱠᱟᱱᱟ, ᱮᱠᱫᱚᱢ ᱵᱳᱨᱤᱝ ᱪᱟᱵᱟ ᱟᱠᱟᱱ ᱛᱟᱦᱮᱸᱜ ᱤᱧ᱾ ᱛᱟᱨᱯᱚᱨᱮ ᱡᱤᱨᱤ ᱦᱤᱨᱤ ᱠᱚᱱᱚᱠ, ᱚᱢᱤᱛᱟᱵᱷ ᱵᱟᱹᱵᱩ ᱠᱚ ᱛᱟᱦᱮᱸ ᱠᱟᱱ ᱦᱚᱛᱮᱡ ᱛᱮ ᱛᱚᱵᱩ ᱟᱹᱰᱤ ᱢᱟᱱᱮ ᱱᱤᱥᱛᱟᱹᱨᱤᱧ ᱧᱟᱢ ᱠᱮᱫᱟ᱾ ᱟᱨ ᱪᱮᱫ ᱠᱚ ᱞᱟᱹᱭᱟ, ᱯᱷᱟᱨᱥᱴ ᱴᱟᱭᱤᱢ ᱮᱠᱞᱟᱧ ᱦᱮᱡ ᱟᱠᱟᱱᱟ, ᱡᱚᱛᱚᱴᱟ ᱡᱚᱴᱤᱞᱤᱧ ᱢᱚᱱᱮᱭᱮᱫ ᱛᱟᱦᱮᱸᱫ ᱛᱚᱛᱚᱴᱟ ᱫᱚ ᱵᱟᱝ ᱡᱚᱴᱤᱞᱟ, ᱢᱟᱱᱮ ᱦᱮᱡ ᱟᱨᱠᱤ ᱴᱨᱮᱱ ᱛᱮ ᱥᱚᱦᱚᱡᱽ ᱜᱮᱭᱟ ᱵᱩᱡᱽ ᱞᱮᱠᱷᱟᱱ ᱫᱚ᱾ ᱛᱚ ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱟᱨ ᱱᱤᱛᱚᱜ ᱵᱟᱡᱟᱜ ᱠᱟᱱᱟ 11ᱴᱟ, ᱢᱟᱱᱮ 11ᱴᱟ ᱥᱮᱫ ᱞᱤᱧ ᱥᱮᱴᱮᱨ ᱠᱮᱫᱟᱞᱤᱧ ᱨᱩᱢ᱾ ᱚᱸᱰᱮ ᱟᱬᱜᱚ ᱠᱟᱱᱟᱞᱤᱧ 10:30, 10:45 ᱥᱮᱫ ᱴᱨᱮᱱ ᱚᱸᱰᱮ ᱥᱮᱴᱮᱨ ᱠᱟᱫᱟᱭ ᱥᱤᱭᱟᱞᱫᱟ ᱥᱴᱮᱥᱚᱱ ᱨᱮ᱾ ᱟᱨ ᱥᱮᱴᱮᱨ ᱠᱟᱛᱮ ᱪᱮᱫ ᱠᱚ ᱞᱟᱹᱭᱟ, ᱚᱸᱰᱮ ᱛᱟᱲᱟᱢ ᱟᱹᱜᱩ ᱛᱮᱜᱮ ᱢᱟᱱᱮ 11ᱴᱟ ᱵᱟᱡᱟᱣ ᱮᱱᱟ᱾ ᱟᱨ ᱴᱷᱤᱠ ᱜᱮᱭᱟ ᱛᱟᱦᱞᱮ, ᱪᱮᱫ ᱤᱧ ᱞᱟᱹᱭᱟ ᱠᱟᱹᱴᱤᱡ, ᱦᱮᱸ, ᱪᱮᱧᱡᱽ ᱵᱟᱲᱟ ᱞᱮᱱ ᱜᱤᱧ᱾ ᱟᱨ ᱫᱤᱫᱤ ᱛᱟᱹᱠᱤᱱ ᱱᱤᱛᱚᱜ ᱫᱚ ᱫᱟᱜ ᱟᱹᱜᱩ ᱠᱤᱱ ᱪᱟᱞᱟᱣ ᱠᱟᱱᱟ ᱠᱤᱱ, ᱤᱱᱟᱹᱜ ᱛᱮ ᱯᱷᱨᱮᱥ ᱵᱟᱲᱟ ᱦᱟᱛᱟᱲᱚᱜ ᱟᱹᱧ, ᱛᱟᱨᱯᱚᱨᱮ ᱦᱮᱡ ᱠᱟᱛᱮ ᱡᱚᱢ ᱦᱩᱭᱩᱜᱼᱟ, ᱠᱟᱨᱚᱱ ᱢᱟᱱᱮ ᱫᱩᱯᱩᱨ ᱵᱮᱞᱟ ᱨᱤᱧ ᱡᱚᱢ ᱟᱠᱟᱫ ᱟᱹᱧ᱾ ᱛᱚ ᱴᱷᱤᱠ ᱜᱮᱭᱟ, ᱪᱚᱞᱚ ᱮᱠᱟᱞᱛᱮ ᱡᱚᱢ ᱡᱚᱠᱷᱚᱱ ᱧᱟᱯᱟᱢ ᱦᱩᱭᱩᱜᱼᱟ, ᱫᱮᱠᱷᱟ ᱡᱟᱠ ᱫᱤᱫᱤ ᱛᱮᱦᱮᱧ ᱪᱮᱫ ᱮ ᱠᱷᱟᱣᱟᱹᱧ ᱠᱟᱱᱟ᱾ ᱦᱮᱡ ᱪᱷᱚᱴ ᱯᱷᱩᱪᱠᱟᱭ ᱠᱷᱟᱣᱟ ᱠᱤᱫᱤᱧᱟ, ᱟᱹᱰᱤ ᱴᱮᱥᱴᱤ ᱛᱟᱦᱮᱸ ᱠᱟᱱᱟ ᱮᱠᱫᱚᱢ᱾ ᱢᱟᱱᱮ ᱟᱞᱮ ᱵᱳᱞᱯᱩᱨ ᱨᱮ ᱤᱧ ᱡᱟᱦᱟᱸ ᱨᱤᱧ ᱡᱚᱢ ᱜᱮᱭᱟ ᱟᱨᱠᱤ, ᱵᱷᱩᱵᱚᱱ ᱰᱟᱸᱜᱟ ᱨᱮ, ᱚᱸᱰᱮ ᱢᱟᱱᱮ ᱟᱹᱰᱤ ᱪᱮᱦᱨᱟ, ᱪᱮᱫ ᱤᱧ ᱞᱟᱹᱭᱟ, ᱚᱸᱰᱮ ᱞᱮᱠᱟ ᱜᱮ ᱮᱠᱫᱚᱢ ᱥᱟᱫ ᱛᱮ᱾ ᱛᱚ ᱴᱷᱤᱠ ᱜᱮᱭᱟ ᱛᱟᱦᱞᱮ, ᱪᱚᱞᱚ ᱮᱠᱟᱞᱛᱮ ᱡᱚᱢ ᱡᱚᱠᱷᱚᱡ ᱧᱟᱯᱟᱢ ᱦᱩᱭᱩᱜᱼᱟ᱾ ᱛᱚ ᱱᱤᱛᱚᱜ ᱫᱚ ᱡᱚᱢ ᱨᱮᱱᱟᱜ ᱴᱟᱭᱤᱢ, ᱟᱨ ᱛᱮᱦᱮᱧ ᱫᱚ ᱢᱮᱱᱟᱜᱼᱟ, ᱫᱤᱫᱤ ᱟᱹᱜᱩ ᱠᱟᱫᱟᱭ ᱵᱤᱨᱭᱟᱱᱤ᱾ ᱟᱹᱰᱤ ᱫᱟᱭᱟ ᱜᱤᱧ ᱫᱩᱲᱩᱵ ᱟᱠᱟᱱᱟ ᱛᱮᱦᱮᱧ᱾ ᱛᱚ ᱡᱚᱢ ᱦᱩᱭ ᱞᱮᱱ ᱜᱮ᱾ ᱥᱤᱵᱤᱞ ᱠᱟᱱᱟ᱾ ᱟᱫᱚ ᱵᱤᱞᱤ ᱵᱟᱹᱱᱩᱜᱼᱟ᱾ পুরো লসে লস। কষ্ট লাগছে, ডিম দেয়নি এটাতে। হ্যাঁ? ডিম দেয়নি এখানে। আমাকে দেয়নি? কোনটা? ডিম আছে, সেদ্ধ করে দিলে তাহলে হতো। না, না, এটা অ্যাটাচ দেয় না, এটা দেয়নি। অ্যাটাচ দেয়। Smile, please. Oh my God, over acting. ᱱᱤᱛᱚᱜ ᱫᱚ ᱡᱚᱢ ᱫᱟᱞᱤᱧ ᱵᱤᱨᱭᱟᱱᱤ, ᱛᱮᱦᱮᱧᱟᱜ ᱥᱯᱮᱥᱟᱞ᱾ ᱟᱹᱰᱤ ᱦᱚᱲᱤᱧ ᱞᱟᱹᱭᱮᱫ ᱛᱟᱦᱮᱸ ᱵᱤᱨᱭᱟᱱᱤ ᱡᱚᱢ, ᱵᱤᱨᱭᱟᱱᱤ ᱡᱚᱢ, ᱠᱤᱱᱛᱩ ᱵᱟᱹᱧ ᱡᱚᱢ ᱟᱠᱟᱫ ᱛᱟᱦᱮᱸᱧ ᱱᱚᱛᱮ ᱦᱤᱡᱩᱜ ᱠᱷᱟᱹᱛᱤᱨ᱾ ᱛᱟᱨᱯᱚᱨᱮ ᱦᱚᱞᱟ ᱡᱚᱢᱤᱧ ᱞᱟᱹᱭᱮᱫ ᱛᱟᱦᱮᱸᱧ, ᱛᱟᱨᱯᱚᱨᱮ ᱦᱚᱞᱟ ᱢᱤᱫᱴᱟᱝ ᱠᱟᱨᱚᱱ ᱛᱮ ᱡᱚᱢ ᱵᱟᱝ ᱦᱩᱭ ᱞᱮᱱᱟ᱾ ᱛᱮᱦᱮᱧ ᱫᱚ ᱯᱷᱟᱭᱱᱟᱞᱤ ᱡᱚᱢ ᱦᱩᱭᱩᱜ ᱠᱟᱱᱟ᱾ ᱛᱚ ᱴᱷᱤᱠ ᱜᱮᱭᱟ, ᱛᱚ ᱟᱞᱮ ᱫᱚ ᱡᱚᱢ ᱠᱟᱛᱮ ᱞᱮ ᱡᱟᱹᱯᱤᱫᱟᱞᱮ᱾ ᱟᱫᱚ ᱛᱮᱦᱮᱧ ᱫᱚ ᱟᱹᱰᱤ ᱠᱚ ᱵᱟᱡᱟᱣᱱᱟ, 12ᱴᱟ ᱜᱟᱱ ᱵᱟᱡᱟᱣᱱᱟ᱾ ᱢᱩᱪᱟᱹᱫ ᱨᱮ ᱱᱤᱭᱟᱹᱜᱤᱧ ᱞᱟᱹᱭᱟ ᱡᱮ ᱡᱩᱫᱤ ᱱᱚᱣᱟ ᱵᱷᱤᱰᱤᱭᱳ ᱡᱩᱫᱤ ᱯᱮ ᱠᱩᱥᱤᱭᱟᱜ ᱠᱟᱱ ᱠᱷᱟᱱ ᱫᱚ ᱞᱟᱭᱤᱠ ᱟᱹᱛᱤᱧ ᱯᱮ, ᱵᱟᱯᱮ ᱠᱩᱥᱤᱭᱟᱜ ᱠᱷᱟᱱ ᱰᱤᱥᱞᱟᱭᱤᱠ ᱦᱚᱸ ᱰᱤᱥᱞᱟᱭᱤᱠ ᱵᱟᱲᱟ ᱠᱟᱹᱛᱤᱧ ᱯᱮ᱾ ᱟᱨ ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱡᱚᱢ ᱫᱤᱧ ᱛᱚ, ᱚᱱᱟ ᱦᱚᱛᱮᱡ ᱛᱮ ᱵᱟᱹᱧ ᱨᱚᱲ ᱦᱚᱫ ᱫᱟᱲᱮᱭᱟᱜ ᱠᱟᱱᱟ᱾ ᱢᱟᱱᱮ ᱠᱚᱢᱮᱱᱴ ᱠᱟᱛᱮ ᱵᱟᱲᱟᱭ ᱦᱚᱪᱚᱧ ᱯᱮ ᱛᱤᱱᱟᱹᱜ ᱯᱮ ᱠᱩᱥᱤ ᱠᱟᱫᱟ, ᱟᱨ ᱱᱚᱣᱟ ᱪᱮᱱᱮᱞ ᱥᱟᱵᱥᱠᱨᱟᱭᱤᱵ ᱠᱟᱹᱛᱤᱧ ᱯᱮ᱾ ᱛᱚ ᱴᱷᱤᱠ ᱜᱮᱭᱟ, ᱛᱟᱦᱚᱞᱮ ᱡᱚᱢ ᱞᱮᱜᱮ ᱞᱮ ᱟᱞᱮ ᱫᱚ᱾